ᱟᱭᱳ ᱵᱟᱵᱟ, ᱫᱟᱹᱭ ᱫᱟᱫᱟ, ᱢᱟᱨᱟᱝ ᱠᱚᱫᱚ ᱤᱧ ᱯᱟᱦᱴᱟ ᱥᱮᱫ ᱠᱷᱚᱱᱟᱜ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱮᱞᱟ ᱠᱚᱢᱤᱴᱤ ᱯᱟᱦᱴᱟ ᱥᱮᱫ ᱠᱷᱚᱱᱟᱜ ᱜᱩᱱ ᱢᱟᱱᱟᱣ ᱥᱟᱨᱦᱟᱣ ᱡᱚᱦᱟᱨ᱾ ᱛᱮᱦᱮᱧ ᱫᱚ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱪᱮᱫᱟᱜ ᱵᱚᱱ ᱵᱚᱲᱦᱮᱭᱮᱱᱟ ᱨᱮᱞ ᱨᱳᱰ ᱪᱟᱠᱠᱟ ᱡᱟᱢ ᱨᱮ, ᱚᱱᱟ ᱱᱟᱦᱟᱜ ᱱᱟᱥᱮ ᱢᱤᱫ ᱜᱷᱟᱹᱲᱤᱡ ᱛᱟᱭᱚᱢ ᱤᱧ ᱞᱟᱹᱭ ᱛᱟᱵᱚᱱᱟ᱾ ᱚᱱᱟ ᱢᱟᱲᱟᱝ ᱨᱮ ᱵᱟᱨ ᱠᱟᱛᱷᱟ ᱵᱟᱝᱞᱟ ᱛᱤᱧ ᱨᱚᱲᱟ᱾ আজ উপস্থিত সকলকে আমার পক্ষ থেকে, আদিবাসী সেঙ্গেল অভিযান জেলা কমিটির পক্ষ থেকে অনেক অনেক ধন্যবাদ জানাই। আমাদের মিডিয়া বন্ধুদেরকে, পুলিশ প্রশাসন, সাথে কাটাডি রেলওয়ে স্টেশনের সকল স্টাফকে আদিবাসী সেঙ্গেল অভিযান পুরুলিয়া জেলা কমিটির পক্ষ থেকে ᱟᱹᱰᱤ ᱟᱹᱰᱤ ᱜᱩᱱ ᱢᱟᱱᱟᱣ ᱥᱟᱨᱦᱟᱣ ᱡᱚᱦᱟᱨ᱾ আজকে আমরা সফল করতে পেরেছি আপনাদের সহযোগিতায় আজকের কর্মসূচিকে, তার জন্য আমি আবার একবার ধন্যবাদ জানাচ্ছি। আজ আমরা ভারতবর্ষের আদিম অধিবাসী, আদিম অধিবাসী হয়েও স্বাধীন ভারতবর্ষে আমরা মৌলিক অধিকার, মানবাধিকার থেকে বঞ্চিত। আমাদের ধর্মের থেকে বঞ্চিত আছি, ভাষার থেকে বঞ্চিত আছি, জাতির থেকে বঞ্চিত আছি, এমনকি ভূমির থেকে, জল জঙ্গল জমিন থেকে আমরা বঞ্চিত আছি। যার কারণে আজকে বাধ্য হয়েছি আমরা এই রেল রোড চাক্কা জাম করতে। ভারতবর্ষের যদি আমরাও সুনাগরিক হতাম, আমরা আজ পর্যন্ত, আজ 75 বছর পরেও আমরা আমাদের মৌলিক অধিকার কেন পাইনি? এর জবাব আমরা ভারতের সরকার, ভারত সরকারের কাছে চাইবো এবং আমাদের রাজ্যের রাজ্য সরকারের কাছে চাইবো। কেন আজ পর্যন্ত আমাদের ধর্মের কলাম কোড লাগু হয়নি? কেন আমাদের মারাং বুরুকে ছিনিয়ে নেওয়া হচ্ছে? কেন আমাদের ভাষাতে শিক্ষা চালু হচ্ছে না? মহাশয়, আপনারা সবাই জানেন, আদিবাসী শান্তিপ্রিয় মানুষ। আজ এই শান্তির পেছনে অনৈতিকতা এবং নির্যাতন যে রূপে বেড়েছে, এটার আমরা সমাধান চাই। তো আমি আর বিশেষ বাংলাতে কিছু বলবো না, আমি ছোট্ট বাংলাতে বক্তব্য, এখানে বাংলার বক্তব্য শেষ করছি। আমি আমার মাতৃভাষাতে দু চার কথা রাখবো। ᱛᱚ ᱛᱮᱦᱮᱧ ᱟᱵᱚ ᱵᱷᱟᱨᱚᱛ ᱫᱤᱥᱚᱢ ᱨᱮᱱ ᱟᱹᱫᱤᱢ ᱟᱹᱫᱤᱵᱟᱹᱥᱤ ᱦᱚᱲ, ᱛᱮᱦᱮᱧ ᱟᱵᱚ ᱫᱚ ᱵᱚᱸᱜᱟ ᱠᱚ ᱨᱮᱡ ᱵᱚᱱᱟ, ᱫᱷᱚᱨᱚᱢ ᱡᱩᱲᱩ ᱠᱚ ᱮᱲᱮᱭᱮᱫ ᱵᱚᱱᱟ, ᱡᱟᱹᱛᱤ ᱡᱩᱲᱩ ᱠᱚ ᱮᱲᱮᱭᱮᱫ ᱵᱚᱱᱟ, ᱨᱳᱡᱽᱜᱟᱨ ᱡᱩᱲᱩ ᱠᱚ ᱮᱲᱮᱭᱮᱫ ᱵᱚᱱᱟ, ᱵᱷᱟᱥᱟ ᱡᱩᱲᱩ ᱠᱚ ᱮᱲᱮᱭᱮᱫ ᱵᱚᱱᱟ᱾ ᱟᱨ ᱚᱱᱟ ᱠᱟᱨᱚᱱ ᱛᱮᱜᱮ ᱛᱮᱦᱮᱧ ᱟᱵᱚ ᱵᱷᱟᱨᱚᱛ ᱫᱤᱥᱚᱢ ᱨᱮᱱᱟᱜ ᱢᱚᱬᱮ ᱨᱟᱡᱽ ᱨᱮ ᱥᱟᱞᱠᱷᱟᱱ ᱢᱩᱨᱢᱩ ᱜᱚᱢᱠᱮ, ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱨᱮᱞ ᱨᱳᱰ ᱪᱟᱠᱠᱟ ᱡᱟᱢ ᱠᱟᱹᱢᱤ ᱦᱚᱨᱟ ᱟᱵᱚ ᱵᱚ ᱥᱟᱯᱲᱟᱣ ᱟᱠᱟᱫᱼᱟ᱾ ᱟᱨ ᱱᱚᱣᱟ ᱟᱵᱚ ᱠᱟᱴᱟᱰᱤ ᱨᱮ ᱟᱹᱰᱤ ᱢᱚᱡᱽ ᱛᱮ, ᱟᱹᱰᱤ ᱱᱟᱯᱟᱭ ᱛᱮᱵᱚ ᱦᱩᱭ ᱦᱚᱪᱚ ᱫᱟᱲᱮᱭᱟᱫᱟ᱾ ᱱᱚᱣᱟ ᱞᱟᱹᱜᱤᱫ ᱛᱮ ᱡᱟᱦᱟᱸ ᱛᱤᱱᱟᱹᱜ ᱵᱞᱚᱠ ᱨᱮᱱ ᱠᱚᱨᱢᱤ, ᱡᱮᱞᱟ ᱨᱮᱱ ᱠᱚᱨᱢᱤ, ᱥᱴᱮᱴ ᱨᱮᱱ ᱠᱚᱨᱢᱤ, ᱟᱨ ᱡᱮᱛᱮ ᱥᱮᱸᱜᱮᱞ ᱠᱚᱨᱢᱤ ᱠᱚᱜᱮ, ᱠᱟᱹᱢᱤᱭᱟᱹ ᱠᱚᱜᱮ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱ ᱢᱟᱱᱟᱣ ᱥᱟᱨᱦᱟᱣ ᱡᱚᱦᱟᱨ᱾ ᱛᱮᱦᱮᱧ ᱟᱵᱚ ᱱᱚᱣᱟ ᱠᱟᱨᱚᱱ ᱛᱮ ᱱᱚᱰᱮ ᱵᱚ ᱦᱮᱡ ᱟᱠᱟᱱᱟ᱾ ᱟᱵᱚᱨᱮᱱ ᱢᱟᱨᱟᱝ ᱵᱩᱨᱩ, ᱢᱟᱨᱟᱝ ᱵᱚᱸᱜᱟ, ᱡᱟᱦᱟᱸᱭ ᱫᱚ ᱱᱤᱛ ᱫᱚ ᱯᱚᱨᱮᱥᱱᱟᱛᱷ ᱧᱩᱛᱩᱢ ᱛᱮᱠᱚ ᱧᱩᱛᱩᱢ ᱟᱠᱟᱫᱮᱭᱟ, ᱛᱮᱦᱮᱧ ᱵᱚᱨᱛᱚᱢᱟᱱ ᱵᱚᱨᱛᱚᱢᱟᱱ ᱯᱚᱨᱤᱥᱛᱷᱤᱛᱤ ᱨᱮ ᱟᱵᱚᱨᱮᱱ ᱩᱱᱤ ᱢᱟᱨᱟᱝ ᱵᱩᱨᱩ ᱯᱟᱨᱚᱢᱮᱱ 5/1/2023 ᱛᱟᱹᱨᱤᱠᱷ ᱨᱮ ᱡᱷᱟᱲᱠᱷᱚᱸᱰ ᱨᱮᱱ ᱨᱟᱡᱽᱡᱚ ᱥᱚᱨᱠᱟᱨ ᱚᱞ ᱠᱟᱛᱮ ᱮ ᱮᱢ ᱠᱮᱫᱟ ᱡᱮ ᱱᱚᱣᱟ ᱢᱟᱨᱟᱝ ᱵᱩᱨᱩ ᱥᱮ ᱯᱚᱨᱮᱥᱱᱟᱛᱷ ᱵᱩᱨᱩ ᱫᱚ ᱡᱚᱭᱱᱚ ᱠᱚᱣᱟᱜ ᱜᱮ ᱯᱨᱚᱛᱷᱚᱢ ᱚᱫᱷᱤᱠᱟᱨ ᱢᱮᱱᱟᱜᱼᱟ᱾ ᱟᱨ ᱚᱠᱚᱭᱮ ᱚᱞ ᱠᱮᱜᱼᱟ? ᱡᱷᱟᱲᱠᱷᱚᱸᱰ ᱨᱮ ᱡᱟᱦᱟᱸᱭ CM ᱢᱮᱱᱟᱭ ᱠᱟᱫᱮᱭᱟ, ᱦᱮᱢᱚᱱᱛᱚ ᱥᱚᱨᱮᱱ, ᱩᱱᱤ ᱦᱚᱸ ᱢᱤᱫᱴᱟᱝ ᱟᱹᱫᱤᱵᱟᱹᱥᱤ ᱦᱚᱲ ᱠᱟᱱᱟᱭ, ᱩᱱᱤ ᱦᱚᱸ ᱥᱟᱱᱛᱟᱲ ᱡᱟᱹᱛᱤ ᱠᱟᱱᱟᱭ᱾ ᱢᱮᱱᱠᱷᱟᱱ ᱟᱵᱚᱨᱮᱱ ᱵᱚᱸᱜᱟᱭ ᱟᱹᱠᱷᱨᱤᱧ ᱠᱮᱫᱮᱭᱟ᱾ ᱟᱫᱚ ᱦᱮᱢᱚᱱᱛᱚ ᱥᱚᱨᱮᱱ ᱪᱮᱫ ᱵᱚ ᱪᱤᱠᱟᱹᱭᱮᱭᱟ? ᱱᱩᱭ ᱫᱚ ᱟᱵᱚ ᱵᱚ ᱥᱚᱥᱚᱭᱮᱭᱟ ᱥᱮ ᱵᱟᱝ? ᱥᱚᱥᱚᱭᱮᱭᱟ ᱵᱚᱱ᱾ ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ CM ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱮᱢᱚᱜ ᱢᱮ ᱦᱮᱢᱚᱱᱛᱚ ᱠᱚ ᱜᱩᱡᱩᱜ᱾ ᱛᱚ ᱵᱚᱭᱦᱟ ᱠᱚ, ᱛᱮᱦᱮᱧ ᱟᱵᱚ ᱢᱟᱨᱟᱝ ᱵᱩᱨᱩ ᱵᱟᱧᱪᱟᱣ ᱛᱮ ᱦᱩᱭ ᱟᱵᱚᱱᱟ᱾ ᱢᱟᱨᱟᱝ ᱵᱚᱸᱜᱟ ᱜᱮ ᱡᱩᱫᱤ ᱟᱵᱚ ᱥᱮᱱ ᱠᱷᱚᱱᱟᱜ ᱮ ᱟᱫᱚᱜᱼᱟ, ᱟᱫᱚ ᱚᱠᱚᱭ ᱵᱷᱚᱨᱥᱟ ᱨᱮᱵᱚ ᱡᱤᱣᱮᱫᱚᱜᱼᱟ? ᱚᱱᱟᱛᱮ ᱛᱮᱦᱮᱧ ᱟᱵᱚ ᱥᱟᱱᱟᱢ ᱦᱚᱲ ᱵᱩᱡᱽ ᱫᱚᱨᱠᱟᱨ, ᱵᱟᱲᱟᱭ ᱫᱚᱨᱠᱟᱨ, ᱟᱨ ᱛᱮᱦᱮᱧ ᱟᱵᱚ ᱱᱩᱭ ᱢᱟᱨᱟᱝ ᱵᱩᱨᱩ ᱵᱚ ᱡᱤᱣᱮᱫ ᱨᱩᱣᱟᱹᱲᱮ ᱜᱮᱭᱟ, ᱱᱚᱣᱟ ᱨᱮᱭᱟᱜ ᱥᱚᱝᱠᱚᱞᱯᱚ ᱦᱟᱛᱟᱣ ᱫᱚᱨᱠᱟᱨ᱾ ᱫᱚᱥᱟᱨ ᱦᱩᱭᱩᱜ ᱠᱟᱱᱟ, ᱟᱹᱰᱤ ᱢᱟᱨᱮ ᱫᱟᱹᱵᱤ ᱡᱟᱦᱟᱸ ᱢᱮᱱᱟᱜ ᱟᱠᱟᱫ, ᱟᱵᱚᱣᱟᱜ ᱟᱹᱫᱤᱵᱟᱹᱥᱤ ᱠᱚᱣᱟᱜ ᱫᱷᱚᱨᱚᱢ ᱠᱳᱰ ᱢᱟᱱᱚᱛ, ᱟᱵᱚᱣᱟᱜ ᱡᱟᱦᱟᱸ ᱯᱨᱟᱠᱨᱤᱛᱤᱠ ᱯᱩᱡᱟ ᱫᱷᱚᱨᱢᱚ, ᱚᱱᱟᱜᱮ ᱟᱵᱚ ᱫᱚ ᱥᱟᱨᱱᱟ ᱫᱷᱚᱨᱢᱚ ᱢᱮᱱᱛᱮ ᱵᱚ ᱧᱩᱛᱩᱢᱮᱜᱼᱟ, ᱡᱟᱦᱟᱸ ᱫᱚ ᱟᱹᱫᱤᱵᱟᱹᱥᱤ ᱥᱚᱢᱩᱫᱟᱭ ᱠᱚ ᱥᱟᱱᱟᱢ ᱦᱚᱲ ᱡᱩᱢᱤᱫ ᱠᱟᱛᱮ ᱟᱨ ᱟᱵᱚᱣᱟᱜ ᱦᱚᱠ ᱟᱹᱭᱫᱟᱹᱨ ᱵᱚ ᱦᱟᱛᱟᱣ ᱫᱟᱲᱮᱭᱟᱜᱼᱟ᱾ ᱟᱫᱚ ᱡᱩᱢᱤᱫ ᱞᱟᱹᱜᱤᱫ ᱛᱮᱜᱮ ᱟᱵᱚᱣᱟᱜ ᱢᱤᱫᱴᱟᱝ ᱫᱷᱚᱨᱚᱢ ᱠᱚᱞᱟᱢ ᱠᱳᱰ ᱞᱟᱹᱠᱛᱤ ᱢᱮᱱᱟᱜᱼᱟ᱾ ᱟᱨ ᱚᱱᱟ ᱞᱟᱹᱜᱤᱫ ᱛᱮᱜᱮ ᱟᱵᱚ ᱱᱩᱱᱟᱹᱜ ᱥᱤᱛᱩᱝ ᱡᱟᱨᱟᱞ ᱦᱚᱸ ᱱᱚᱰᱮ ᱵᱚ ᱫᱷᱚᱨᱱᱟᱣ ᱠᱟᱱᱟ᱾ ᱵᱷᱟᱨᱚᱛ ᱵᱚᱨᱥᱚ ᱨᱮᱱ ᱥᱚᱨᱠᱟᱨ, ᱠᱮᱱᱫᱨᱚ ᱥᱚᱨᱠᱟᱨ, ᱱᱤᱛ ᱦᱚᱸ ᱟᱵᱚ ᱥᱮᱫᱟᱭ ᱠᱷᱚᱱ ᱟᱵᱚᱨᱮᱱ ᱦᱟᱯᱲᱟᱢ ᱠᱚᱠᱚ ᱫᱟᱹᱵᱤ ᱟᱹᱜᱩᱭᱮᱫᱟ, ᱢᱮᱱᱠᱷᱟᱱ ᱱᱤᱛ ᱦᱚᱸ ᱵᱷᱟᱨᱚᱛ ᱵᱚᱨᱥᱚ ᱨᱮᱱ ᱵᱷᱟᱨᱚᱛ ᱥᱚᱨᱠᱟᱨ, ᱠᱮᱱᱫᱨᱚ ᱥᱚᱨᱠᱟᱨ ᱟᱵᱚᱣᱟᱜ ᱱᱚᱣᱟ ᱫᱷᱚᱨᱚᱢ ᱨᱮᱭᱟᱜ ᱠᱚᱞᱟᱢ ᱠᱳᱰ ᱵᱟᱭ ᱮᱢᱟᱵᱚᱱ ᱠᱟᱱᱟ᱾ ᱢᱮᱱᱠᱷᱟᱱ ᱯᱟᱨᱚᱢᱮᱱ 2011 ᱥᱟᱞ ᱨᱮᱭᱟᱜ ᱥᱮᱱᱥᱟᱥ ᱨᱮ ᱟᱵᱚ ᱯᱨᱟᱭ 50 ᱞᱟᱠᱷ ᱟᱹᱫᱤᱵᱟᱹᱥᱤ ᱦᱚᱲ ᱱᱚᱣᱟ ᱥᱟᱨᱱᱟ ᱫᱷᱚᱨᱚᱢ ᱠᱚᱞᱟᱢ ᱠᱳᱰ ᱨᱮ ᱟᱵᱚᱣᱟᱜ ᱧᱩᱛᱩᱢ ᱠᱚ ᱚᱞ ᱟᱠᱟᱫᱟ᱾ ᱵᱟᱹᱠᱤ ᱡᱟᱦᱟᱸ ᱫᱷᱚᱨᱚᱢ ᱠᱚ ᱢᱮᱱᱟᱜᱼᱟ, ᱚᱱᱟ ᱢᱩᱫᱽᱨᱮ ᱡᱚᱭᱱᱚ ᱫᱷᱚᱨᱚᱢ ᱨᱮᱱ 44 ᱞᱟᱠᱷ ᱦᱚᱲ ᱡᱚᱭᱱᱚ ᱫᱷᱚᱨᱚᱢ ᱠᱚᱞᱟᱢ ᱠᱳᱰ ᱠᱚ ᱚᱞ ᱟᱠᱟᱫ᱾ ᱢᱮᱱᱠᱷᱟᱱ 44 ᱞᱟᱠᱷ ᱨᱮᱫᱚ ᱟᱠᱚᱣᱟᱜ ᱠᱳᱰ ᱠᱚ ᱧᱟᱢ ᱠᱮᱜᱼᱟ, ᱫᱷᱚᱨᱚᱢ ᱠᱳᱰ ᱠᱚ ᱧᱟᱢ ᱠᱮᱜᱼᱟ᱾ ᱢᱮᱱᱠᱷᱟᱱ ᱱᱤᱛ ᱦᱚᱸ ᱟᱵᱚ ᱫᱚ ᱟᱵᱚ 50 ᱞᱟᱠᱷ ᱦᱚᱲ ᱠᱚ ᱚᱞ ᱠᱮᱫ ᱨᱮᱦᱚᱸ ᱵᱷᱟᱨᱚᱛ ᱨᱮᱱ ᱠᱮᱱᱫᱨᱤᱭᱚ ᱥᱚᱨᱠᱟᱨ ᱟᱵᱚ ᱵᱟᱭ ᱮᱢᱟᱵᱚᱱ ᱠᱟᱱᱟ᱾ ᱟᱫᱚ ᱱᱩᱭ ᱦᱚᱸ ᱥᱚᱥᱚᱭᱮ ᱫᱚᱨᱠᱟᱨ᱾ ᱟᱨ ᱚᱱᱟ ᱥᱚᱥᱚ ᱨᱮᱱᱟᱜ ᱠᱟᱹᱢᱤ ᱜᱮ ᱛᱮᱦᱮᱧ ᱵᱚ ᱠᱟᱹᱢᱤ ᱠᱮᱫᱟ᱾ ᱛᱮᱦᱮᱧ ᱫᱚ ᱮᱛᱚᱦᱚᱵ ᱵᱚ ᱮᱛᱚᱦᱚᱵ ᱠᱮᱫᱟ, ᱢᱮᱱᱠᱷᱟᱱ ᱫᱟᱨᱟᱭ ᱠᱟᱱ ᱫᱤᱱ ᱨᱮ ᱟᱨᱚ ᱥᱟᱸᱜᱮ ᱜᱟᱫᱮᱞ ᱜᱟᱫᱮᱞ ᱦᱚᱲ ᱵᱚ ᱦᱤᱡᱩᱜᱼᱟ, ᱡᱩᱫᱤ ᱵᱟᱭ ᱮᱢᱟ ᱵᱚᱱᱟ ᱛᱮᱦᱮᱧᱟᱜ ᱱᱚᱣᱟ ᱠᱟᱹᱢᱤ ᱦᱚᱨᱟ ᱧᱮᱞ ᱠᱟᱛᱮ ᱦᱚᱸ᱾ ᱤᱱᱟᱹ ᱠᱷᱟᱱ ᱟᱵᱚ ᱫᱟᱨᱟᱭ ᱠᱟᱱ 11 ᱮᱯᱨᱤᱞ ᱠᱷᱚᱱᱟᱜ ᱵᱷᱟᱨᱚᱛ ᱫᱤᱥᱚᱢ ᱨᱮᱭᱟᱜ ᱢᱚᱬᱮ ᱨᱟᱡᱽ ᱨᱮ ᱥᱟᱶᱛᱮ ᱟᱨᱚ ᱮᱴᱟᱜ ᱨᱟᱡᱽ ᱠᱚᱨᱮ ᱦᱚᱸ ᱟᱵᱚ ᱱᱚᱝᱠᱟ ᱜᱮ ᱞᱮᱛᱟᱲ ᱨᱮᱞ ᱨᱳᱰ ᱪᱟᱠᱠᱟ ᱵᱚ ᱡᱟᱢᱟ᱾ ᱪᱮᱫ ᱡᱟᱢᱟᱵᱚ ᱥᱮ ᱵᱟᱝ? ᱚᱱᱟ ᱞᱟᱹᱜᱤᱫ ᱱᱤᱛ ᱠᱷᱚᱱᱟᱜ ᱥᱟᱯᱲᱟᱜ ᱦᱩᱭ ᱟᱵᱚᱱᱟ᱾ ᱟᱨ ᱥᱟᱯᱲᱟᱜ ᱫᱚ ᱱᱚᱝᱠᱟ ᱠᱟᱱᱟ ᱡᱮ ᱟᱵᱚ ᱡᱟᱦᱟᱸ ᱛᱤᱱᱟᱹᱜ ᱦᱚᱲ ᱵᱚ ᱥᱚᱦᱚᱨ ᱥᱮᱴᱮᱨ ᱟᱠᱟᱱᱟ, ᱚᱱᱛᱚᱛᱚ ᱠᱚᱢ ᱠᱟᱛᱮ ᱢᱚᱬᱮ ᱦᱚᱲ ᱨᱮ ᱴᱷᱤᱠᱟᱹ ᱦᱟᱛᱟᱣ ᱦᱩᱭᱩᱜᱼᱟ᱾ ᱫᱟᱨᱟᱭ ᱠᱟᱱ 11 ᱛᱟᱹᱨᱤᱠᱷ, ᱮᱯᱨᱤᱞ ᱨᱮ 11 ᱛᱟᱹᱨᱤᱠᱷ ᱨᱮ ᱯᱨᱚᱛᱛᱮᱠ ᱦᱚᱲᱟᱜ ᱛᱟᱭᱚᱢ ᱨᱮ ᱡᱟᱛᱮ ᱢᱚᱬᱮ ᱦᱚᱲ ᱵᱚ ᱟᱹᱜᱩ ᱠᱚᱢᱟ᱾ ᱟᱨ ᱱᱚᱰᱮ ᱡᱮᱢᱚᱱ ᱥᱟᱲᱮᱨ ᱩᱛᱟᱹᱨᱚᱜ ᱢᱟᱵᱚ᱾ ᱱᱤᱝᱠᱟ ᱛᱮᱫᱚ ᱵᱤᱱ ᱜᱚᱛᱚᱱ ᱫᱚ ᱵᱟᱝ ᱚᱰᱚᱠᱚᱜᱼᱟ᱾ ᱚᱱᱟ ᱫᱚ ᱟᱵᱚ ᱡᱩᱫᱤ ᱜᱷᱟᱱᱴᱟ ᱵᱟᱵᱚ ᱫᱟᱲᱮᱭᱟᱜᱼᱟ, ᱟᱵᱚᱣᱟᱜ ᱦᱚᱠ ᱟᱭᱫᱟᱨ ᱟᱵᱚ ᱵᱟᱵᱚ ᱧᱟᱢ ᱫᱟᱲᱮᱭᱟᱜᱼᱟ᱾ ᱚᱱᱟᱛᱮ ᱥᱟᱱᱟᱢ ᱦᱚᱲ ᱜᱮ ᱜᱷᱟᱱᱴᱟ ᱞᱟᱹᱜᱤᱫ ᱵᱚ ᱪᱷᱩᱴᱟᱹᱜᱼᱟ᱾ ᱱᱤᱛᱚᱝ ᱫᱚ ᱥᱚᱢᱩᱫᱨᱚ ᱢᱚᱱᱛᱷᱚᱱ ᱵᱚ ᱠᱚᱨᱟᱣᱟ᱾ ᱥᱚᱢᱩᱫᱨᱚ ᱢᱚᱱᱛᱷᱚᱱ ᱨᱮ ᱡᱟᱦᱟᱸ ᱞᱮᱠᱟ ᱢᱤᱫ ᱥᱮᱫ ᱫᱚᱭᱛᱛᱚ ᱠᱚ ᱟᱨ ᱢᱤᱫ ᱥᱮᱫ ᱫᱮᱵᱚᱛᱟ ᱠᱚ ᱥᱚᱢᱩᱫᱨᱚ ᱠᱚ ᱢᱚᱱᱛᱷᱚᱱ ᱠᱮᱜᱼᱟ, ᱢᱮᱱᱠᱷᱟᱱ ᱱᱤᱛᱚᱝ ᱫᱚ ᱪᱮᱫ ᱪᱤᱠᱟᱹᱣ ᱠᱟᱱᱟ? ᱩᱱᱨᱮ ᱡᱟᱦᱟᱸ ᱜᱚᱛᱚᱢ ᱚᱰᱚᱝ ᱮᱱᱟ, ᱚᱱᱟ ᱜᱚᱛᱚᱢ ᱫᱚ ᱫᱮᱵᱚᱛᱟ ᱠᱚ ᱡᱚᱢ ᱠᱮᱫᱟ᱾ ᱟᱨ ᱠᱷᱚᱭᱟ ᱛᱮᱫ ᱫᱚ ᱫᱚᱭᱛᱛᱚ ᱠᱚ ᱮᱢᱟ ᱠᱚᱣᱟ᱾ ᱛᱟᱨ ᱢᱟᱱᱮ ᱟᱵᱚ ᱞᱮᱠᱟᱱ ᱦᱚᱲ ᱠᱚ ᱮᱢ ᱟᱠᱟᱫ ᱵᱚᱱᱟ᱾ ᱵᱷᱟᱨᱚᱛ ᱫᱤᱥᱚᱢ ᱨᱮ ᱛᱮᱦᱮᱧ ᱫᱚ ᱱᱚᱣᱟ ᱜᱮ ᱧᱮᱞ ᱧᱟᱢᱚᱜ ᱠᱟᱱᱟ ᱡᱮ ᱛᱮᱦᱮᱧ ᱫᱚ ᱟᱵᱚ ᱫᱚ ᱠᱷᱚᱭᱟ ᱠᱚ ᱮᱢᱟ ᱵᱚᱱ ᱠᱟᱱᱟ ᱟᱨ ᱟᱠᱚ ᱫᱚ ᱫᱩᱲᱩᱵ ᱫᱩᱲᱩᱵ ᱛᱮ ᱜᱚᱛᱚᱢ ᱠᱚ ᱡᱚᱢᱮᱫᱟ᱾ ᱚᱱᱟᱛᱮ ᱵᱚᱭᱦᱟ ᱠᱚ, ᱥᱟᱱᱟᱢ ᱠᱚᱜᱮ ᱱᱤᱛᱚᱝ ᱪᱮᱸᱜᱷᱟᱜ ᱛᱮ ᱪᱮᱛᱱᱟᱜ ᱛᱮ ᱦᱩᱭ ᱟᱵᱚᱱᱟ᱾ ᱛᱮᱦᱮᱧ ᱵᱷᱟᱨᱚᱛ ᱨᱮ ᱟᱵᱚᱣᱟᱜ ᱚᱫᱷᱤᱠᱟᱨ ᱵᱟᱵᱚᱱ ᱧᱟᱢ ᱮᱫᱟ, ᱟᱵᱚ ᱦᱟᱛᱟᱣ ᱠᱟᱛᱮ ᱜᱮ ᱛᱟᱦᱮᱱ ᱦᱩᱭᱩᱜᱼᱟ᱾ 3 ᱱᱟᱢᱵᱟᱨ ᱫᱟᱹᱵᱤ ᱫᱚ ᱦᱩᱭᱩᱜ ᱠᱟᱱᱟ, ᱡᱷᱟᱲᱠᱷᱚᱸᱰ ᱟᱵᱚᱣᱟᱜ ᱨᱟᱡᱽ ᱠᱟᱱᱟ, ᱟᱵᱚᱣᱟᱜ ᱫᱤᱥᱚᱢ ᱟᱵᱚᱣᱟᱜ ᱨᱟᱡᱽ, ᱟᱹᱫᱤᱵᱟᱹᱥᱤ ᱨᱟᱡᱽ᱾ ᱛᱮᱦᱮᱧ ᱫᱚ ᱦᱮᱢᱚᱱᱛᱚ ᱥᱚᱨᱠᱟᱨ ᱦᱩᱭᱩᱜ, ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤᱭᱮᱱᱟ᱾ ᱛᱮᱦᱮᱧ ᱫᱚ ᱟᱹᱫᱤᱵᱟᱹᱥᱤ ᱠᱚᱣᱟᱜ ᱨᱟᱡᱽ ᱵᱟᱝ ᱵᱚᱫᱚᱞ ᱦᱩᱭ ᱵᱚᱫᱚᱞ ᱛᱮ ᱡᱷᱟᱲᱠᱷᱚᱸᱰ ᱨᱟᱡᱽ ᱫᱚ ᱫᱤᱠᱩ ᱠᱚᱣᱟᱜ ᱨᱟᱡᱽ ᱠᱤᱱ ᱵᱮᱱᱟᱣ ᱟᱠᱟᱫᱟ᱾ ᱟᱨ ᱚᱱᱟ ᱞᱟᱹᱜᱤᱫ ᱟᱵᱚ ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱡᱮᱛᱮ ᱦᱚᱲ ᱜᱮ ᱜᱚᱲᱚ ᱫᱚᱨᱠᱟᱨ ᱢᱮᱱᱟᱜᱼᱟ᱾ ᱟᱵᱚ ᱱᱚᱣᱟ ᱡᱷᱟᱲᱠᱷᱚᱸᱰ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱚ ᱵᱮᱱᱟᱣ ᱜᱮᱭᱟ ᱟᱨ ᱵᱮᱱᱟᱣ ᱛᱮ ᱦᱩᱭ ᱟᱵᱚᱱᱟ᱾ ᱚᱱᱟ ᱞᱟᱹᱜᱤᱫ ᱥᱚᱯᱚᱛ ᱦᱟᱛᱟᱣ ᱛᱮ ᱦᱩᱭᱩᱜᱼᱟ᱾ ᱪᱮᱫ ᱦᱟᱛᱟᱣ ᱟᱵᱚ ᱥᱮ ᱵᱟᱝ? ᱪᱮᱫ ᱯᱮ ᱢᱮᱱᱮᱫ ᱛᱟᱵᱚᱱᱟ? ᱟᱨ 4 ᱱᱟᱢᱵᱟᱨ ᱫᱚ ᱦᱩᱭᱩᱜ ᱠᱟᱱᱟ, ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱟᱹᱭᱤᱱ ᱟᱹᱨᱤ ᱞᱮᱠᱟᱛᱮ ᱚᱥᱴᱚᱢ ᱛᱚᱯᱚᱥᱤᱞ ᱨᱮ ᱟᱵᱚᱣᱟᱜ ᱥᱟᱱᱛᱟᱞᱤ ᱵᱷᱟᱥᱟ ᱚᱞ ᱪᱤᱠᱤ ᱞᱤᱯᱤ ᱱᱚᱣᱟ 22ᱥᱮ ᱰᱤᱥᱮᱢᱵᱚᱨ 2003 ᱥᱟᱞ ᱨᱮ ᱥᱮᱞᱮᱫ ᱮᱱᱟ᱾ ᱢᱮᱱᱠᱷᱟᱱ ᱱᱩᱭ ᱵᱷᱟᱨᱚᱛ ᱥᱚᱨᱠᱟᱨ ᱵᱟᱹᱠᱤ ᱵᱷᱟᱥᱟ ᱠᱚ ᱞᱟᱹᱜᱤᱫ ᱛᱮᱫᱚ ᱤᱭᱩᱱᱤᱵᱷᱟᱨᱥᱤᱴᱤ ᱵᱮᱱᱟᱣ ᱮᱱᱟ ᱥᱮᱯᱟᱨᱮᱴ, ᱩᱱᱠᱩᱣᱟᱜ ᱵᱳᱨᱰ ᱵᱮᱱᱟᱣ ᱮᱱᱟ᱾ ᱚᱱᱠᱟᱜᱮ ᱨᱟᱡᱽᱡᱚ ᱨᱮᱱ ᱨᱟᱡᱽᱡᱚ ᱥᱚᱨᱠᱟᱨ ᱠᱚᱦᱚᱸ ᱮᱴᱟᱜ ᱮᱴᱟᱜ ᱵᱷᱟᱥᱟ ᱞᱟᱹᱜᱤᱫ ᱫᱚ ᱟᱠᱚ ᱞᱮᱠᱟ ᱵᱳᱨᱰ ᱵᱮᱱᱟᱜ ᱠᱟᱱᱟ, ᱟᱠᱚ ᱞᱮᱠᱟ ᱚᱞ ᱯᱟᱲᱦᱟᱣ ᱠᱚ ᱪᱮᱫ ᱮᱫᱟ, ᱟᱠᱚ ᱞᱮᱠᱟ ᱪᱟᱹᱠᱨᱤ ᱱᱚᱠᱨᱤ ᱠᱚ ᱧᱟᱢ ᱮᱫᱟ᱾ ᱢᱮᱱᱠᱷᱟᱱ 2003 ᱥᱟᱞ ᱠᱷᱚᱱᱟᱜ ᱱᱤᱛ ᱦᱟᱹᱵᱤᱡ ᱛᱮ ᱟᱵᱚ ᱧᱩᱛᱩᱢ ᱛᱮ ᱠᱳᱱᱳ ᱥᱮᱯᱟᱨᱮᱴ ᱠᱳᱱᱳ ᱤᱭᱩᱱᱤᱵᱷᱟᱨᱥᱤᱴᱤ ᱵᱟᱭ ᱵᱮᱱᱟᱣ ᱞᱮᱱᱟ᱾ ᱟᱨ ᱟᱵᱚᱣᱟᱜ ᱟᱲᱟᱝ ᱛᱮ ᱚᱞ ᱯᱟᱲᱦᱟᱣ ᱦᱚᱸ ᱚᱱᱠᱟ ᱥᱚᱴᱷᱤᱠ ᱵᱟᱭ ᱪᱟᱹᱞᱩᱜ ᱠᱟᱱᱟ᱾ ᱦᱮᱸ, ᱯᱚᱥᱪᱤᱢ ᱵᱟᱝᱞᱟ ᱨᱮᱱ ᱡᱟᱦᱟᱸᱭ ᱢᱩᱠᱠᱷᱚᱢᱚᱱᱛᱨᱤ ᱢᱮᱱᱟᱭᱟ ᱥᱮ ᱡᱟᱦᱟᱸᱭ ᱥᱚᱨᱠᱟᱨ ᱠᱚ ᱛᱟᱦᱮᱸ ᱠᱟᱱᱟ, ᱱᱩᱠᱩ ᱡᱚᱨᱩᱨ ᱛᱷᱚᱲᱟ ᱛᱷᱚᱲᱤ ᱠᱚ ᱪᱟᱹᱞᱩ ᱟᱠᱟᱫᱼᱟ, ᱢᱮᱱᱠᱷᱟᱱ ᱱᱚᱣᱟ ᱛᱮᱫᱚ ᱟᱵᱚ ᱥᱚᱴᱷᱤᱠ ᱥᱤᱠᱠᱷᱟ ᱵᱟᱵᱚ ᱧᱟᱢ ᱫᱟᱲᱮᱭᱟᱜ ᱠᱟᱱᱟ᱾ ᱚᱱᱟᱛᱮ ᱯᱚᱥᱪᱤᱢ ᱵᱟᱝᱞᱟ ᱥᱚᱨᱠᱟᱨ ᱦᱚᱸ ᱱᱚᱣᱟ ᱨᱮᱱ ᱫᱟᱹᱭᱤ ᱠᱟᱱᱟᱭ᱾ ᱱᱩᱭ ᱪᱮᱛᱟᱱ ᱨᱮ ᱟᱵᱚᱣᱟᱜ ᱠᱟᱛᱷᱟ ᱨᱚᱲ ᱫᱚᱨᱠᱟᱨ᱾ ᱡᱩᱫᱤ ᱟᱵᱚ ᱨᱚᱲ ᱵᱟᱵᱚ ᱪᱮᱫᱟ, ᱥᱟᱨᱟ ᱫᱤᱱ ᱠᱚ ᱯᱚᱥᱲᱟ ᱵᱚᱱᱟ, ᱥᱟᱨᱟ ᱫᱤᱱ ᱠᱚ ᱞᱮᱵᱮᱫ ᱵᱚᱱᱟ᱾ ᱚᱱᱟ ᱞᱟᱹᱜᱤᱫ ᱥᱟᱱᱟᱢ ᱦᱚᱲ ᱜᱮ ᱨᱚᱨᱚᱲ ᱪᱮᱫ ᱛᱮ ᱦᱩᱭᱩᱜᱼᱟ᱾ ᱚᱱᱟ ᱞᱟᱹᱜᱤᱫ ᱛᱮ ᱱᱮᱦᱚᱨ ᱟᱨᱫᱟᱥ ᱛᱟᱦᱮᱱ ᱠᱟᱱᱟ, ᱥᱟᱱᱟᱢ ᱦᱚᱲ ᱜᱮ ᱨᱚᱲ ᱵᱚ ᱪᱮᱫᱟ᱾ ᱡᱟᱦᱟᱸ ᱛᱤᱱ ᱨᱮ ᱨᱚᱲ ᱵᱟᱵᱚ ᱪᱮᱫᱟ, ᱡᱟᱦᱟᱸ ᱛᱤᱱ ᱨᱮ ᱠᱚᱠᱚᱭ ᱵᱟᱵᱚ ᱪᱮᱫᱟ, ᱤᱱᱟᱹᱠᱷᱟᱱ ᱪᱮᱫ ᱚᱫᱷᱤᱠᱟᱨ ᱟᱵᱚ ᱵᱟᱵᱚ ᱧᱟᱢᱟ? ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ ᱨᱟᱡᱽ 2000 ᱥᱟᱞ ᱨᱮ ᱵᱮᱱᱟᱣ ᱮᱱᱟ, ᱢᱮᱱᱠᱷᱟᱱ ᱡᱮᱛᱮ ᱠᱷᱚᱱᱟᱜ ᱟᱹᱫᱤᱵᱟᱹᱥᱤ ᱜᱮ ᱚᱸᱰᱮ ᱥᱟᱸᱜᱮ ᱢᱮᱱᱟᱜ ᱵᱚᱱᱟ᱾ ᱵᱟᱹᱠᱤ ᱵᱟᱝᱜᱟᱞ ᱨᱮ ᱵᱟᱝᱞᱟ ᱵᱷᱟᱥᱟ ᱛᱮ ᱚᱞ ᱯᱟᱲᱦᱟᱣ ᱪᱟᱹᱞᱩᱭᱮᱱᱟ, ᱩᱲᱤᱥᱥᱟ ᱨᱮ ᱩᱲᱤᱭᱟ ᱵᱷᱟᱥᱟ ᱛᱮ, ᱯᱟᱧᱡᱟᱵᱤ ᱨᱮ ᱯᱟᱧᱡᱟᱵᱤ ᱛᱮ, ᱯᱟᱧᱡᱟᱵ ᱨᱮ ᱯᱟᱧᱡᱟᱵᱤ ᱛᱮ, ᱟᱨ ᱮᱴᱟᱜ ᱮᱴᱟᱜ ᱨᱟᱡᱽ ᱠᱚᱨᱮ ᱦᱚᱸ ᱚᱱᱠᱟ ᱟᱠᱚ ᱟᱠᱚ ᱵᱷᱟᱥᱟ ᱛᱮᱠᱚ ᱚᱞ ᱯᱟᱲᱦᱟᱣ ᱪᱟᱹᱞᱩᱭᱮᱫᱼᱟ᱾ ᱢᱮᱱᱠᱷᱟᱱ ᱛᱮᱦᱮᱧ ᱦᱟᱹᱵᱤᱡ ᱦᱚᱸ ᱟᱵᱚ ᱡᱷᱟᱲᱠᱷᱚᱸᱰ ᱨᱮ ᱟᱹᱫᱤᱵᱟᱹᱥᱤ ᱨᱮᱱᱟᱜ ᱡᱟᱦᱟᱸ ᱟᱲᱟᱝ ᱢᱮᱱᱟᱜ ᱛᱟᱵᱚᱱᱟ, ᱱᱚᱣᱟ ᱟᱲᱟᱝ ᱫᱚ ᱱᱤᱛ ᱦᱚᱸ ᱚᱸᱰᱮᱱᱟᱜ ᱨᱟᱡᱽᱵᱷᱟᱥᱟ ᱨᱩᱯ ᱵᱟᱭ ᱧᱟᱢ ᱞᱮᱭᱟ᱾ ᱛᱚ ᱵᱷᱟᱨᱚᱛ ᱫᱤᱥᱚᱢ ᱨᱮ ᱟᱵᱚᱣᱟᱜ ᱥᱟᱱᱛᱟᱞᱤ ᱟᱲᱟᱝ ᱜᱮ ᱮᱠᱢᱟᱛᱨᱚ ᱚᱥᱴᱚᱢ ᱥᱤᱰᱩᱞ ᱨᱮ ᱥᱮᱞᱮᱫ ᱠᱟᱱᱟ, ᱟᱨ ᱚᱱᱟ ᱵᱷᱟᱥᱟ ᱛᱮ ᱚᱸᱰᱮ ᱚᱞ ᱯᱟᱲᱦᱟᱣ ᱪᱟᱹᱞᱩ ᱫᱚᱨᱠᱟᱨ, ᱠᱟᱨᱚᱱ ᱚᱱᱟ ᱫᱚ ᱟᱹᱫᱤᱵᱟᱹᱥᱤ ᱨᱟᱡᱽ ᱠᱟᱱᱟ᱾ ᱛᱚ ᱟᱹᱫᱤᱵᱟᱹᱥᱤ ᱨᱟᱡᱽ ᱩᱱ ᱦᱤᱞᱳᱜ ᱜᱮ ᱦᱩᱭ ᱫᱟᱲᱮᱭᱟᱜᱼᱟ, ᱥᱚᱢᱵᱷᱚᱵᱚᱜᱼᱟ, ᱡᱚᱠᱷᱚᱱ ᱟᱵᱚᱣᱟᱜ ᱵᱷᱟᱥᱟ ᱛᱮ ᱚᱞ ᱯᱟᱲᱦᱟᱣ ᱪᱟᱞᱟᱜᱼᱟ᱾ ᱟᱨ ᱵᱷᱟᱥᱟ ᱨᱮᱭᱟᱜ ᱜᱩᱞᱟᱹᱢᱤ ᱠᱟᱱᱟ ᱡᱮᱛᱮ ᱠᱷᱚᱱᱟᱜ ᱢᱟᱨᱟᱝ ᱜᱩᱞᱟᱹᱢᱤ᱾ ᱛᱮᱦᱮᱧ ᱟᱵᱚ ᱫᱚ ᱚᱯᱷᱤᱥ ᱠᱟᱪᱷᱟᱨᱤ ᱨᱮ ᱪᱟᱞᱟᱣ ᱞᱮᱱᱠᱷᱟᱱ ᱟᱵᱚᱨᱮᱱ ᱦᱚᱲ ᱟᱹᱰᱤ ᱜᱟᱱ ᱦᱚᱲ ᱜᱮ ᱦᱤᱱᱫᱤ ᱛᱮ ᱨᱚᱲ ᱵᱟᱵᱚ ᱵᱟᱲᱟᱭᱟ, ᱟᱹᱰᱤ ᱜᱟᱱ ᱟᱛᱳ ᱴᱚᱞᱟ ᱨᱮᱱ ᱦᱚᱲ ᱵᱟᱝᱞᱟ ᱛᱮᱦᱚᱸ ᱨᱚᱲ ᱵᱟᱵᱚ ᱵᱟᱲᱟᱭᱟ᱾ ᱚᱱᱟᱛᱮ ᱟᱵᱚ ᱵᱷᱟᱥᱟ ᱨᱮᱭᱟᱜ ᱜᱩᱞᱟᱹᱢ ᱨᱮ ᱢᱮᱱᱟᱜ ᱟᱠᱟᱫ ᱵᱚᱱᱟ᱾ ᱚᱱᱟ ᱠᱷᱟᱹᱛᱤᱨ ᱛᱮ ᱟᱵᱚ ᱥᱟᱱᱟᱢ ᱦᱚᱲ ᱱᱤᱛᱚᱝ ᱟᱵᱚᱣᱟᱜ ᱟᱲᱟᱝ ᱛᱮ ᱪᱮᱫ ᱞᱮᱠᱟᱛᱮ ᱟᱵᱚ ᱦᱚᱠ ᱟᱹᱭᱫᱟᱹᱨ, ᱟᱵᱚᱣᱟᱜ ᱠᱟᱛᱷᱟ ᱵᱚ ᱵᱩᱡᱽ ᱫᱟᱲᱮᱭᱟᱜᱼᱟ, ᱨᱚᱲ ᱫᱟᱲᱮᱭᱟᱜᱼᱟ ᱵᱚ, ᱱᱚᱣᱟ ᱛᱮ ᱚᱞ ᱯᱟᱲᱦᱟᱣ ᱪᱟᱹᱞᱩ ᱦᱚᱪᱚᱭ ᱛᱮᱜᱮ ᱦᱩᱭᱩᱜᱼᱟ᱾ ᱟᱨ ᱱᱚᱣᱟ ᱞᱟᱹᱜᱤᱫ ᱛᱮᱫᱚ ᱵᱤᱥᱮᱥ ᱠᱷᱚᱱ ᱛᱮ ᱡᱩᱣᱟᱹᱱ ᱠᱚᱲᱟ ᱠᱩᱲᱤ ᱠᱚ ᱞᱟᱦᱟ ᱫᱚᱨᱠᱟᱨ ᱠᱟᱱᱟ᱾ ᱱᱤᱛ ᱫᱚ ᱠᱷᱟᱹᱞᱤ ᱟᱛᱳ ᱴᱚᱞᱟ, ᱟᱛᱳ ᱫᱤᱥᱚᱢ ᱨᱮᱱ ᱦᱚᱲ ᱫᱚ ᱡᱟᱦᱟᱸᱭ ᱠᱚ ᱟᱵᱚ ᱠᱚᱲᱟ ᱠᱚ ᱠᱩᱲᱤ ᱠᱚ ᱯᱷᱩᱴᱵᱚᱞ ᱠᱷᱮᱞ ᱨᱮᱠᱚ ᱢᱟᱛᱟᱣ ᱠᱟᱱᱟ, ᱮᱱᱮᱡ ᱥᱮᱨᱮᱧ ᱨᱮᱠᱚ ᱢᱟᱛᱟᱣ ᱠᱟᱱᱟ, ᱰᱤᱡᱮ ᱰᱟᱱᱥ ᱨᱮᱠᱚ ᱢᱟᱛᱟᱣ ᱠᱟᱱᱟ᱾ ᱱᱚᱣᱟ ᱠᱚ ᱟᱵᱚ ᱪᱟᱞᱟᱣ ᱠᱟᱛᱮ ᱱᱚᱣᱟ ᱥᱩᱫᱷᱟᱨ ᱛᱮ ᱦᱩᱭ ᱟᱵᱚᱱᱟ᱾ ᱟᱵᱚᱣᱟᱜ ᱥᱚᱢᱟᱡᱽ ᱠᱷᱚᱱᱟᱜ ᱵᱟᱹᱲᱤᱡ ᱚᱨᱥᱚᱝ ᱠᱚ ᱪᱟᱵᱟ ᱛᱮ ᱦᱩᱭ ᱟᱵᱚᱱᱟ᱾ ᱡᱮᱛᱱᱟ ᱫᱤᱱ ᱟᱵᱚ ᱵᱟᱹᱲᱤᱡ ᱚᱨᱥᱚᱝ ᱵᱟᱵᱚ ᱪᱟᱵᱟᱭᱟ, ᱟᱵᱚᱣᱟᱜ ᱦᱚᱠ ᱟᱹᱭᱫᱟᱹᱨ ᱵᱟᱵᱚ ᱨᱩᱣᱟᱹᱲᱟ ᱫᱟᱲᱮᱭᱟᱜᱼᱟ᱾ ᱡᱟᱦᱟᱸ ᱢᱩᱪᱟᱹᱫ ᱯᱚᱭᱮᱱᱴ ᱠᱟᱱᱟ, ᱡᱮ ᱟᱵᱚ ᱟᱥᱟᱢ ᱟᱨ ᱟᱱᱫᱟᱢᱟᱱ ᱱᱤᱠᱳᱵᱚᱨ ᱫᱤᱯᱯᱩᱧᱡᱚ ᱨᱮᱱ ᱟᱹᱫᱤᱵᱟᱹᱥᱤ ᱦᱚᱲ, ᱡᱷᱟᱲᱠᱷᱚᱸᱰᱤ ᱟᱹᱫᱤᱵᱟᱹᱥᱤ, ᱤᱝᱨᱮᱡᱽ ᱥᱚᱨᱠᱟᱨ ᱠᱚ ᱤᱫᱤ ᱠᱮᱫ ᱠᱚᱣᱟ 200 ᱵᱚᱪᱷᱚᱨ ᱢᱟᱲᱟᱝ ᱨᱮ᱾ ᱢᱮᱱᱠᱷᱟᱱ ᱱᱤᱛ ᱦᱟᱹᱵᱤᱡ ᱦᱚᱸ ᱟᱵᱚ ᱜᱚᱴᱟ ᱵᱷᱟᱨᱚᱛ ᱵᱚᱨᱥᱚ ᱨᱮᱱ ᱟᱹᱫᱤᱵᱟᱹᱥᱤ ᱠᱚᱫᱚ ᱮᱥᱴᱤ ᱥᱩᱪᱤ ᱨᱮᱵᱚ ᱥᱟᱢᱤᱞ ᱮᱱᱟ ᱟᱨ ᱮᱥᱴᱤ ᱢᱚᱨᱡᱟᱫᱟ ᱵᱚ ᱧᱟᱢ ᱠᱮᱫᱟ, ᱚᱱᱟ ᱞᱟᱹᱜᱤᱫ ᱛᱮ ᱡᱩᱲᱩ ᱵᱚ ᱧᱟᱢᱮᱜᱼᱟ᱾ ᱢᱮᱱᱠᱷᱟᱱ ᱟᱥᱟᱢ ᱟᱨ ᱟᱱᱫᱟᱢᱟᱱ ᱱᱤᱠᱳᱵᱚᱨ ᱫᱤᱯᱯᱩᱧᱡᱚ ᱨᱮᱱ ᱟᱵᱚᱨᱮᱱ ᱵᱚᱝᱥᱚᱫᱷᱚᱨ ᱠᱚᱜᱮ ᱱᱤᱛ ᱦᱚᱸ ᱮᱥᱴᱤ ᱥᱩᱪᱤ ᱨᱮ ᱵᱟᱠᱚ ᱥᱟᱢᱤᱞ ᱟᱠᱟᱱᱟ᱾ ᱱᱚᱣᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱚᱱᱟ ᱞᱟᱹᱜᱤᱫ ᱦᱚᱸ ᱟᱵᱚ ᱥᱟᱱᱟᱢ ᱦᱚᱲ ᱥᱟᱯᱲᱟᱜ ᱦᱩᱭ ᱟᱵᱚᱱᱟ᱾ ᱡᱮᱛᱮ ᱠᱷᱚᱱᱟᱜ ᱢᱩᱪᱟᱹᱫ ᱡᱟᱦᱟᱸ ᱟᱵᱚᱣᱟᱜ ᱯᱚᱭᱮᱱᱴ ᱛᱟᱦᱮᱸ ᱠᱟᱱᱟ, ᱡᱮ ᱟᱵᱚᱣᱟᱜ ᱟᱹᱫᱤᱵᱟᱹᱥᱤ ᱥᱚᱥᱟᱥᱚᱱ ᱵᱮᱵᱚᱥᱛᱷᱟ, ᱢᱟᱹᱡᱷᱤ ᱯᱟᱨᱜᱟᱱᱟ ᱥᱤᱥᱴᱮᱢ, ᱟᱨ ᱱᱚᱣᱟ ᱢᱟᱹᱡᱷᱤ ᱯᱟᱨᱜᱟᱱᱟ ᱥᱤᱥᱴᱮᱢ ᱨᱮ ᱟᱵᱚ ᱟᱹᱰᱤ ᱜᱟᱱ ᱵᱟᱹᱲᱤᱡ ᱡᱤᱱᱤᱥ, ᱵᱟᱹᱲᱤᱡ ᱚᱨᱥᱚᱝ ᱠᱚ ᱵᱚᱞᱚ ᱯᱮᱨᱮᱡ ᱠᱟᱱᱟ᱾ ᱢᱮᱱᱫᱚ ᱱᱚᱣᱟ ᱢᱟᱹᱡᱷᱤ ᱥᱤᱥᱴᱮᱢ ᱨᱮᱫᱚ ᱱᱤᱛ ᱦᱟᱹᱵᱤᱡ ᱦᱚᱸ ᱨᱩᱢᱚᱜ ᱵᱩᱞᱚᱜ, ᱰᱟᱱ ᱰᱟᱸᱰᱚᱢ, ᱦᱤᱸᱥᱟ ᱥᱩᱭᱟ, ᱱᱚᱣᱟ ᱛᱮᱜᱮ ᱯᱮᱨᱮᱡ ᱢᱮᱱᱟᱜᱼᱟ᱾ ᱟᱨ ᱡᱟᱦᱟᱸ ᱛᱤᱱᱟᱹᱜ ᱟᱵᱚᱨᱮᱱ ᱢᱟᱨᱮ ᱩᱭᱦᱟᱹᱨ, ᱢᱟᱨᱮ ᱰᱟᱦᱟᱨ ᱨᱮᱱ ᱢᱟᱹᱡᱷᱤ ᱠᱚ ᱢᱮᱱᱟᱜ ᱟᱠᱟᱫ ᱠᱚᱣᱟ, ᱱᱩᱠᱩ ᱫᱚ ᱟᱛᱳ ᱥᱩᱢᱩᱝ ᱨᱮ ᱦᱟᱺᱰᱤ ᱟᱨ ᱪᱟᱠᱷᱱᱟ, ᱵᱟᱦᱟ ᱟᱨ ᱥᱚᱦᱨᱟᱭ ᱟᱨ ᱵᱟᱯᱞᱟ, ᱵᱷᱟᱸᱰᱟᱱ ᱠᱚᱜᱮ ᱠᱚ ᱧᱮᱞᱮᱫ ᱛᱟᱵᱚᱱᱟ᱾ ᱱᱩᱠᱩ ᱫᱚ ᱟᱵᱚᱣᱟᱜ ᱦᱟᱥᱟ ᱪᱮᱫ ᱛᱮ ᱵᱟᱧᱪᱟᱜᱼᱟ, ᱵᱷᱟᱥᱟ ᱪᱮᱫ ᱛᱮ ᱵᱟᱧᱪᱟᱜᱼᱟ, ᱫᱷᱚᱨᱚᱢ ᱡᱩᱲᱩ ᱪᱮᱫ ᱛᱮᱵᱚ ᱧᱟᱢᱟ, ᱟᱵᱚᱣᱟᱜ ᱦᱚᱠ ᱟᱹᱭᱫᱟᱹᱨ ᱪᱮᱫ ᱛᱮ ᱨᱩᱣᱟᱹᱲ ᱫᱟᱲᱮᱭᱟᱜᱼᱟ ᱵᱚ, ᱱᱚᱣᱟ ᱠᱚ ᱵᱟᱠᱚ ᱪᱤᱱᱛᱟᱹᱭᱟ᱾ ᱛᱮᱦᱮᱧ ᱡᱩᱫᱤ ᱩᱱᱠᱩ ᱢᱟᱹᱡᱷᱤ ᱦᱟᱲᱟᱢ ᱜᱮ ᱩᱭᱦᱟᱹᱨ ᱠᱮᱭᱟ ᱠᱚ, ᱩᱭᱦᱟᱹᱨ ᱟᱹᱪᱩᱨ ᱠᱮᱭᱟ ᱠᱚ ᱡᱮ ᱟᱞᱮᱨᱮᱱ ᱜᱤᱫᱟᱹᱨ ᱠᱚᱦᱚᱸ ᱮᱴᱟᱜ ᱠᱚ ᱞᱮᱠᱟᱞᱮ ᱨᱟᱡᱽ ᱠᱚᱣᱟ, ᱤᱱᱟᱹᱠᱷᱟᱱ ᱛᱮᱦᱮᱧ ᱩᱱᱠᱩ ᱢᱟᱹᱡᱷᱤ ᱦᱟᱲᱟᱢ ᱠᱚᱜᱮ ᱟᱹᱰᱤ ᱟᱭᱢᱟ ᱥᱟᱸᱜᱮ ᱦᱚᱲ ᱠᱚ ᱟᱹᱜᱩ ᱫᱟᱲᱮᱭᱟᱠᱚ ᱠᱮᱭᱟ᱾ ᱛᱮᱦᱮᱧ ᱱᱚᱣᱟ ᱯᱩᱨᱩᱞᱤᱭᱟᱹ ᱡᱮᱞᱟ ᱨᱮ ᱯᱨᱟᱭ 3-4 ᱞᱟᱠᱷ ᱚᱱᱛᱚᱛᱚ ᱟᱹᱫᱤᱵᱟᱹᱥᱤ ᱦᱚᱲ, ᱥᱟᱱᱛᱟᱲ ᱦᱚᱲ ᱥᱟᱶᱛᱮ ᱟᱹᱫᱤᱵᱟᱹᱥᱤ ᱦᱚᱲ ᱢᱮᱱᱟᱜ ᱟᱠᱟᱫ ᱵᱚᱱᱟ᱾ ᱢᱮᱱᱠᱷᱟᱱ ᱛᱮᱦᱮᱧ ᱟᱵᱚ ᱛᱷᱚᱲᱟ ᱦᱚᱲ ᱜᱮᱵᱚ ᱦᱮᱡ ᱫᱟᱲᱮ ᱟᱠᱟᱫ᱾ ᱠᱟᱨᱚᱱ ᱫᱚ ᱚᱱᱟ ᱥᱤᱥᱴᱮᱢ ᱜᱮ ᱟᱵᱚᱣᱟᱜ ᱵᱟᱹᱲᱤᱡ ᱜᱮᱭᱟ, ᱡᱟᱦᱟᱸ ᱥᱤᱥᱴᱮᱢ ᱛᱮ ᱟᱵᱚᱭ ᱛᱚᱞ ᱫᱚᱦᱚ ᱟᱠᱟᱫ ᱵᱚᱱᱟ, ᱡᱟᱦᱟᱸ ᱥᱤᱥᱴᱮᱢ ᱛᱮ ᱟᱵᱚ ᱦᱚᱨ ᱩᱫᱩᱜ ᱨᱮᱱᱟᱜ ᱠᱟᱛᱷᱟ, ᱚᱱᱟ ᱥᱤᱥᱴᱮᱢ ᱟᱵᱚ ᱱᱤᱛ ᱦᱚᱨ ᱵᱟᱭ ᱩᱫᱩᱜ ᱟᱵᱚᱱ ᱠᱟᱱᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱹᱨᱥᱤ ᱡᱤᱛᱠᱟᱹᱨᱤᱭᱟᱹ ᱡᱤᱭᱟᱹᱛ ᱵᱚᱸᱜᱟ ᱥᱟᱞᱠᱷᱟᱱ ᱢᱩᱨᱢᱩᱣᱟᱜ ᱩᱭᱦᱟᱹᱨ ᱛᱟᱭ ᱡᱮ ᱱᱤᱛ ᱫᱚ ᱱᱩᱠᱩ ᱢᱟᱨᱮ ᱢᱟᱹᱡᱷᱤ ᱯᱟᱨᱜᱟᱱᱟ ᱥᱤᱥᱴᱮᱢ ᱡᱟᱦᱟᱸ ᱢᱮᱱᱟᱜᱼᱟ, ᱡᱟᱦᱟᱸᱭ ᱠᱚ ᱱᱚᱣᱟ ᱠᱚᱨᱮᱱᱟᱜ ᱠᱚ ᱜᱟᱞᱢᱟᱨᱟᱣᱮᱫᱼᱟ, ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱠᱚᱫᱚ ᱟᱹᱰᱤ ᱥᱟᱨᱦᱟᱣ ᱠᱟᱛᱷᱟ ᱠᱟᱱᱟ᱾ ᱟᱨ ᱩᱱᱠᱩ ᱠᱚᱫᱚ ᱥᱟᱨᱟ ᱜᱷᱟᱹᱲᱤ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱟᱹᱰᱤ ᱜᱚᱰ ᱡᱚᱦᱟᱨᱮ ᱪᱟᱞ ᱟᱠᱚᱣᱟ᱾ ᱢᱮᱱᱠᱷᱟᱱ ᱡᱟᱦᱟᱸᱭ ᱠᱚ ᱥᱩᱫᱷᱩ ᱚᱱᱟ ᱨᱩᱢᱚᱜ ᱵᱩᱞᱚᱜ ᱰᱟᱹᱱ ᱰᱟᱸᱰᱚᱢ ᱦᱤᱸᱥᱟᱹ ᱥᱩᱭᱟᱹ ᱨᱮᱜᱮ ᱠᱚ ᱯᱮᱨᱮᱡ ᱠᱟᱱᱟ, ᱱᱩᱠᱩ ᱫᱚ ᱵᱚᱫᱚᱞ ᱛᱮ ᱦᱩᱭᱩᱜᱼᱟ᱾ ᱟᱨ ᱩᱱᱠᱩ ᱵᱚᱫᱚᱞ ᱨᱮ ᱟᱵᱚᱨᱮᱱ ᱚᱞ ᱯᱟᱲᱦᱟᱣ ᱦᱚᱲ ᱚᱱᱟ ᱯᱚᱫ ᱨᱮ ᱫᱩᱲᱩᱵ ᱠᱚᱛᱮ ᱦᱩᱭᱩᱜᱼᱟ᱾ ᱡᱩᱫᱤ ᱱᱚᱣᱟ ᱠᱟᱹᱢᱤ ᱟᱵᱚ ᱵᱟᱵᱚ ᱥᱟᱠᱥᱮᱥ ᱫᱟᱲᱮᱭᱟᱜᱼᱟ, ᱟᱵᱚᱣᱟᱜ ᱥᱚᱢᱟᱡᱽ ᱛᱤ ᱨᱮᱦᱚᱸ ᱵᱟᱭ ᱛᱚᱨᱟᱜᱼᱟ᱾ ᱚᱱᱟ ᱠᱷᱟᱹᱛᱤᱨ ᱛᱮ ᱫᱮᱞᱟᱝ ᱵᱚᱱ ᱱᱤᱛ ᱫᱚ ᱢᱟᱲᱟᱝ ᱟᱵᱚᱣᱟᱜ ᱥᱚᱢᱟᱡᱽ ᱵᱚ ᱟᱹᱨᱩ ᱯᱷᱮᱨᱟᱣᱟ᱾ ᱟᱵᱚᱣᱟᱜ ᱥᱚᱢᱟᱡᱽ ᱟᱹᱨᱩ ᱯᱷᱮᱨᱟᱣ ᱞᱮᱠᱷᱟᱱ ᱜᱮ ᱵᱷᱟᱨᱚᱛ ᱥᱚᱨᱠᱟᱨ ᱫᱚ ᱪᱮᱫ, ᱢᱤᱫ ᱚᱠᱛᱚ ᱤᱝᱨᱮᱡᱽ ᱠᱚ ᱟᱢᱚᱞ ᱨᱮ, ᱡᱟᱦᱟᱸᱭᱟᱜ ᱟᱢᱚᱞ ᱨᱮ ᱵᱮᱲᱟ ᱵᱟᱭ ᱦᱟᱹᱥᱩᱨᱚᱜ ᱠᱟᱱ ᱛᱟᱦᱮᱱᱟ, ᱚᱱᱟ ᱚᱠᱛᱚ ᱨᱮᱦᱚᱸ ᱟᱵᱚᱨᱮᱱ ᱥᱤᱫᱩ ᱢᱩᱨᱢᱩ, ᱠᱟᱹᱱᱦᱩ ᱢᱩᱨᱢᱩ, ᱵᱤᱨᱥᱟ ᱢᱩᱱᱰᱟ, ᱛᱤᱞᱠᱟ ᱢᱩᱨᱢᱩ, ᱩᱱᱠᱩᱣᱟᱜ ᱵᱤᱨᱳᱫᱷ ᱨᱮ ᱞᱟᱲᱦᱟᱭ ᱠᱟᱛᱮ ᱟᱵᱚᱣᱟᱜ ᱦᱚᱠ ᱟᱹᱭᱫᱟᱹᱨ ᱠᱚ ᱡᱤᱣᱮᱫ ᱞᱮᱜᱼᱟ᱾ ᱟᱵᱚ ᱴᱷᱮᱱ ᱦᱚᱸ ᱫᱟᱲᱮ ᱢᱮᱱᱟᱜᱼᱟ᱾ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚᱣᱟᱜ ᱢᱟᱭᱟᱢ ᱱᱤᱛ ᱦᱚᱸ ᱞᱤᱸᱜᱤᱱ ᱠᱟᱱᱟ᱾ ᱞᱟᱡᱟᱣ ᱵᱚᱛᱚᱨ ᱫᱮᱭᱟ ᱠᱟᱛᱮ ᱛᱮᱦᱮᱧ ᱫᱚ ᱟᱵᱚ ᱟᱵᱚᱣᱟᱜ ᱦᱚᱠ ᱟᱹᱭᱫᱟᱹᱨ ᱵᱟᱧᱪᱟᱣ ᱛᱮᱜᱮ ᱦᱩᱭᱩᱜᱼᱟ᱾ ᱡᱟᱦᱟᱸ ᱛᱤᱱᱟᱹᱜ ᱫᱤᱱ ᱟᱵᱚ ᱵᱚᱛᱚᱨ ᱠᱟᱛᱮ ᱵᱚ ᱛᱟᱦᱮᱱᱟ, ᱤᱱᱟᱹᱜ ᱫᱤᱱ ᱜᱮ ᱟᱵᱚ ᱫᱚ ᱦᱚᱲ ᱠᱚ ᱯᱚᱥᱲᱟ ᱵᱚᱱᱟ, ᱫᱤᱠᱩ ᱠᱚ ᱯᱚᱥᱲᱟ ᱵᱚᱱᱟ, ᱵᱷᱟᱨᱚᱛ ᱫᱤᱥᱚᱢ ᱨᱮᱱ ᱡᱮᱛᱮ ᱪᱟᱞᱟᱠ ᱪᱚᱛᱩᱨ ᱦᱚᱲ ᱟᱵᱚ ᱠᱚ ᱞᱮᱵᱮᱫ ᱵᱚᱱᱟ᱾ ᱠᱮᱴᱮᱡ ᱠᱟᱛᱮ ᱛᱤᱸᱜᱩᱱ ᱛᱮᱜᱮ ᱦᱩᱭᱩᱜᱼᱟ᱾ ᱟᱨ ᱟᱵᱚᱣᱟᱜ ᱦᱚᱠ ᱟᱹᱭᱫᱟᱹᱨ ᱦᱟᱛᱟᱣ ᱛᱮ ᱦᱩᱭᱩᱜᱼᱟ᱾ ᱛᱚ ᱢᱟ, ᱛᱮᱦᱮᱧᱟᱜ ᱡᱟᱦᱟᱸ ᱠᱟᱹᱢᱤ ᱦᱚᱨᱟ ᱟᱵᱚ ᱟᱹᱰᱤ ᱢᱚᱡᱽ ᱵᱚ ᱥᱚᱯᱷᱚᱞ ᱫᱟᱲᱮᱭᱟᱫᱟ᱾ ᱟᱨ ᱚᱱᱟ ᱞᱟᱹᱜᱤᱫ ᱛᱮ ᱥᱟᱱᱟᱢ ᱠᱚᱜᱮ ᱯᱩᱨᱩᱞᱤᱭᱟᱹ ᱡᱮᱞᱟ ᱠᱚᱢᱤᱴᱤ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱ ᱢᱟᱱᱟᱣ ᱥᱟᱨᱦᱟᱣ ᱡᱚᱦᱟᱨ ᱤᱧ ᱪᱟᱞ ᱟᱯᱮ ᱠᱟᱱᱟ᱾ ᱟᱨ ᱟᱵᱚ ᱥᱟᱱᱟᱢ ᱦᱚᱲ ᱥᱟᱱᱛᱤ ᱛᱮ ᱟᱨ 5 ᱢᱤᱱᱤᱴ ᱜᱟᱱ, 10 ᱢᱤᱱᱤᱴ ᱜᱟᱱ ᱵᱚ ᱟᱸᱡᱚᱢᱟ᱾ ᱤᱱᱟᱹ ᱛᱟᱭᱚᱢ ᱟᱵᱚᱣᱟᱜ ᱠᱟᱹᱢᱤ ᱦᱚᱨᱟ ᱱᱚᱰᱮ ᱵᱚ ᱢᱩᱪᱟᱹᱫᱟ᱾ ᱟᱨ ᱥᱟᱱᱟᱢ ᱠᱚᱜᱮ ᱵᱮᱥ ᱵᱮᱥ ᱛᱮ ᱟᱵᱚᱣᱟᱜ ᱟᱯᱟᱱ ᱟᱹᱯᱤᱱ ᱚᱲᱟᱜ ᱵᱚ ᱪᱟᱞᱟᱜᱼᱟ᱾ ᱟᱨ ᱟᱵᱚᱣᱟᱜ ᱠᱟᱹᱢᱤ ᱦᱚᱨᱟ ᱱᱤᱛ ᱫᱚ ᱞᱟᱦᱟᱭᱟᱵᱚ᱾ ᱟᱵᱚᱣᱟᱜ ᱴᱟᱨᱜᱮᱴ ᱡᱮᱛᱮ ᱠᱷᱚᱱᱟᱜ ᱢᱟᱨᱟᱝ ᱠᱟᱱᱟ, ᱟᱵᱚᱣᱟᱜ ᱴᱟᱨᱜᱮᱴ ᱠᱟᱱᱟ ᱟᱵᱚ ᱡᱤᱛᱠᱟᱹᱨᱚᱜ ᱦᱩᱭ ᱟᱵᱚᱱᱟ᱾ ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱡᱚᱦᱟᱨ᱾ ᱢᱟ ᱱᱤᱭᱟᱹ ᱢᱮᱱ ᱠᱟᱛᱮ ᱜᱮ ᱤᱧᱟᱹᱜ ᱠᱷᱟᱴᱚ ᱨᱚᱲ ᱱᱚᱰᱮᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ᱾